ᱟᱠᱟᱱᱟ, ᱚᱸᱰᱮ ᱯᱨᱚᱡᱮᱠᱴ ᱞᱟᱹᱜᱤᱫ ᱡᱟᱦᱟᱸ ᱨᱤᱯᱳᱨᱴ ᱠᱚ ᱡᱚᱢᱟ ᱞᱮᱫᱟ, ᱰᱤᱮᱢ ᱡᱟᱦᱟᱸᱭ ᱠᱩᱞ ᱞᱮᱫᱟ, ᱚᱱᱟᱨᱮ ᱢᱮᱱ ᱞᱮᱫᱟ ᱡᱮ ᱜᱨᱟᱢ ᱥᱚᱵᱷᱟ ᱥᱚᱢᱢᱚᱛᱤ ᱦᱩᱭ ᱠᱟᱱᱟ᱾ ᱵᱟᱜᱽᱢᱩᱱᱰᱤ ᱡᱟᱦᱟᱸ ᱫᱚ ᱜᱨᱟᱢ ᱥᱚᱵᱷᱟ ᱠᱟᱱᱟ, ᱚᱱᱟᱨᱮ ᱢᱤᱫ ᱦᱚᱲᱟᱜ ᱦᱚᱸ ᱥᱳᱭ ᱵᱟᱹᱱᱩᱜᱼᱟ᱾ ᱟᱨ ᱟᱡᱳᱫᱤᱭᱟᱹ ᱡᱟᱦᱟᱸ ᱜᱨᱟᱢ ᱥᱚᱵᱷᱟ ᱠᱟᱱᱟ, ᱚᱱᱟ ᱟᱡᱳᱫᱤᱭᱟᱹ ᱜᱨᱟᱢ ᱥᱚᱵᱷᱟ ᱨᱮ 21 ᱡᱚᱱᱟᱜ ᱥᱳᱭ ᱦᱟᱛᱟᱣ ᱠᱟᱛᱮ ᱢᱮᱱ ᱠᱟᱫᱟ ᱡᱚᱛᱚ ᱦᱚᱲ ᱥᱚᱢᱢᱚᱛᱤ ᱠᱚ ᱮᱢ ᱠᱟᱫᱟ᱾ ᱢᱤᱫᱴᱟᱝ ᱵᱟᱡᱮ ᱡᱤᱱᱤᱥ, ᱢᱟᱱᱮ ᱰᱤᱮᱢ ᱞᱮᱠᱟᱱ ᱦᱚᱲ ᱱᱚᱝᱠᱟ ᱢᱤᱛᱷᱭᱟᱹ ᱵᱤᱵᱨᱤᱛᱤ ᱮᱢ ᱠᱟᱛᱮ ᱚᱱᱟ ᱨᱤᱯᱳᱨᱴ ᱮ ᱠᱩᱞ ᱞᱮᱫᱟ, ᱡᱟᱦᱟᱸ ᱠᱷᱟᱹᱛᱤᱨ ᱛᱮ ᱡᱚᱱᱚᱥᱟᱨᱛᱷᱚ ᱢᱟᱢᱞᱟ ᱦᱩᱭ ᱞᱮᱱᱟ᱾ ᱚᱸᱰᱮ ᱟᱵᱚᱨᱮᱱ ᱡᱟᱦᱟᱸ ᱨᱟᱸᱜᱟ ᱢᱮᱱᱟᱜᱼᱟ, ᱵᱟᱲᱮ ᱞᱚᱦᱚᱨ ᱢᱮᱱᱟᱜᱼᱟ, ᱚᱱᱟ ᱮᱞᱟᱠᱟ ᱟᱨ ᱪᱮᱫ, ᱚᱱᱟ ᱵᱤᱨᱵᱩᱨᱩ ᱮᱞᱟᱠᱟ, ᱚᱱᱟ ᱨᱮᱱ ᱠᱚ ᱟᱵᱚᱨᱮᱱ ᱠᱚᱲᱟ ᱠᱚ ᱠᱮᱥ ᱠᱮᱫᱟ ᱠᱚ᱾ ᱠᱮᱥ ᱨᱮ ᱥᱤᱝᱜᱮᱞ ᱵᱮᱧᱪ ᱥᱴᱮ ᱚᱨᱰᱟᱨ ᱮᱢ ᱠᱮᱫᱟ, ᱵᱟᱝ ᱜᱟᱱᱚᱜᱼᱟ ᱠᱟᱨᱠᱷᱟᱱᱟ, ᱯᱨᱚᱡᱮᱠᱴ ᱛᱮᱭᱟᱨ ᱵᱟᱝ ᱜᱟᱱᱚᱜᱼᱟ᱾ ᱮᱠᱷᱚᱱ ᱥᱚᱨᱠᱟᱨ ᱞᱟᱡᱟᱯᱟᱲᱟ ᱨᱮᱱᱟᱜ ᱠᱟᱛᱷᱟ, ᱡᱚᱱᱚᱜᱚᱱ ᱚᱸᱰᱮ ᱠᱚ ᱯᱨᱚᱴᱮᱥᱴ ᱠᱮᱫᱟ ᱠᱚ, ᱥᱤᱝᱜᱮᱞ ᱵᱮᱧᱪ ᱢᱮᱱᱟ ᱵᱚᱱᱫᱚᱭ ᱢᱮᱱ ᱠᱮᱫᱟ, ᱩᱱᱠᱩ ᱟᱨᱚ ᱰᱤᱵᱷᱤᱥᱚᱱ ᱵᱮᱧᱪ ᱠᱚ ᱪᱟᱞᱟᱣ ᱮᱱᱟ᱾ ᱫᱩᱨᱵᱷᱟᱜᱽᱜᱚ ᱨᱮᱱᱟᱜ ᱠᱟᱛᱷᱟ, ᱰᱤᱵᱷᱤᱥᱚᱱ ᱵᱮᱧᱪ ᱮᱠᱴᱩ ᱮᱴᱟᱜ ᱨᱚᱠᱚᱢ ᱨᱟᱭ ᱮᱢ ᱠᱮᱫᱟ᱾ ᱯᱨᱚᱥᱛᱩᱛᱤ ᱪᱟᱹᱞᱩᱜ ᱠᱟᱱᱟ ᱮᱵᱟᱨ ᱟᱨᱚ ᱪᱮᱛᱟᱱ ᱢᱚᱦᱚᱞ ᱨᱮ ᱟᱭᱤᱱᱜᱚᱛᱚ ᱵᱤᱥᱚᱭ ᱧᱮᱞ᱾ ᱛᱚ ᱢᱩᱫᱽᱫᱟ ᱠᱟᱛᱷᱟ ᱱᱤᱭᱟᱹ ᱠᱟᱱᱟ, ᱜᱨᱟᱢ ᱥᱚᱵᱷᱟ ᱥᱚᱢᱢᱚᱛᱤ ᱪᱟᱹᱭ ᱵᱟᱹᱯᱩ ᱡᱟᱦᱟᱸ ᱯᱨᱚᱡᱮᱠᱴ ᱮᱢ ᱠᱚᱨᱟᱣᱟ, ᱡᱟᱦᱟᱸᱭ ᱥᱚᱨᱠᱟᱨ ᱜᱮ ᱦᱩᱭ ᱦᱚᱪᱚ, ᱪᱟᱦᱮ ᱯᱨᱟᱭᱵᱷᱮᱴ ᱠᱚᱨᱯᱳᱨᱮᱥᱚᱱ ᱠᱚᱨᱟᱣ ᱦᱚᱪᱚ, ᱪᱟᱦᱮ ᱯᱨᱟᱭᱵᱷᱮᱴ ᱜᱚᱵᱷᱢᱮᱱᱴ ᱠᱳᱞᱟᱵᱳᱨᱮᱥᱚᱱ ᱦᱩᱭ ᱦᱚᱪᱚ, ᱪᱟᱦᱮ ᱜᱚᱵᱷᱢᱮᱱᱴ ᱦᱩᱭ ᱦᱚᱪᱚ, ᱜᱨᱟᱢ ᱥᱚᱵᱷᱟ ᱨᱮᱱᱟᱜ ᱥᱚᱢᱢᱚᱛᱤ ᱮᱠᱟᱞ ᱜᱮ ᱞᱟᱹᱠᱛᱤ ᱠᱟᱱᱟ᱾ ᱱᱤᱭᱟᱹ ᱯᱚᱨᱤᱥᱠᱟᱨ ᱠᱟᱱᱟ᱾ ᱮᱠᱷᱚᱱ ᱵᱟᱝ ᱠᱚᱨᱟᱣ ᱦᱩᱭᱩᱜ ᱠᱟᱱᱟ᱾ ᱱᱚᱣᱟ ᱠᱚ ᱮᱞᱟᱠᱟ ᱨᱮ ᱫᱚᱨᱠᱟᱨ ᱠᱟᱱᱟ, ᱵᱤᱥᱮᱥ ᱠᱟᱭᱛᱮ ᱡᱮᱴᱩᱠᱩ ᱠᱷᱚᱵᱚᱨᱤᱧ ᱟᱸᱡᱚᱢ ᱠᱟᱫᱟ, ᱱᱚᱣᱟ ᱨᱟᱱᱤᱵᱟᱸᱫᱷ ᱮᱞᱟᱠᱟ ᱨᱮ ᱫᱚᱨᱠᱟᱨ ᱠᱟᱱᱟ᱾ ᱟᱫᱚ ᱩᱭᱦᱟᱹᱨ ᱵᱷᱟᱵᱽᱱᱟ ᱞᱟᱹᱠᱛᱤ ᱠᱟᱱᱟ ᱟᱯᱮ ᱥᱚᱠᱚᱞᱟᱜ ᱟᱨ ᱪᱮᱫ᱾ ᱦᱮᱸ, ᱟᱫᱚ ᱧᱮᱞ ᱛᱟᱵᱚᱱ ᱯᱮ᱾ ᱟᱪᱪᱷᱟ, ᱟᱫᱚ ᱦᱚᱸᱜᱼᱚᱭ ᱡᱟᱦᱟᱸ ᱥᱩᱯᱨᱤᱢ ᱠᱳᱨᱴ ᱫᱚ ᱩᱱ ᱥᱚᱢᱚᱭ ᱞᱟᱹᱭ ᱞᱮᱫᱟ ᱡᱮ ᱩᱱᱠᱩ ᱩᱪᱪᱷᱮᱫ ᱠᱚ ᱦᱩᱭᱩᱜᱼᱟ, ᱡᱟᱦᱟᱸᱭ ᱯᱷᱚᱨᱮᱥᱴ ᱰᱩᱭᱮᱞᱟᱨ ᱠᱚ ᱵᱤᱨ ᱵᱩᱨᱩ ᱠᱚ ᱫᱷᱚᱝᱥᱚᱭᱮᱫᱟ, ᱱᱚᱝᱠᱟᱱᱟᱜ ᱢᱤᱫᱴᱟᱝ ᱱᱤᱨᱫᱮᱥᱤᱠᱟ᱾ ᱟᱫᱚ ᱱᱤᱛ ᱚᱠᱛᱮ ᱡᱟᱦᱟᱸ ᱠᱚ ᱧᱮᱞᱚᱜ ᱠᱟᱱᱟ ᱡᱮ ᱵᱤᱨ ᱵᱩᱨᱩ ᱨᱮ ᱥᱮᱸᱜᱮᱞ ᱠᱚ ᱫᱷᱚᱨᱟᱜ ᱠᱟᱱᱟ ᱥᱮ ᱱᱚᱝᱠᱟᱱᱟᱜ ᱡᱤᱱᱤᱥ ᱠᱚ, ᱢᱟᱱᱮ ᱦᱚᱸᱜᱼᱚ ᱱᱟ ᱠᱚ ᱵᱤᱨ ᱨᱮᱱᱟᱜ ᱟᱹᱭᱫᱟᱹᱨ ᱤᱫᱤ ᱠᱟᱛᱮ ᱡᱩᱫᱤ ᱵᱟᱵᱚᱱ ᱥᱚᱪᱮᱛᱚᱱᱚᱜᱼᱟ ᱥᱮ ᱟᱹᱫᱤᱵᱟᱹᱥᱤ ᱜᱟᱛᱟᱠ ᱨᱮᱱ ᱦᱚᱲ ᱡᱟᱹᱥᱛᱤ ᱵᱟᱝ ᱥᱚᱪᱮᱛᱚᱱ ᱨᱮᱱᱟᱜ ᱡᱟᱭᱜᱟ ᱨᱮᱠᱚ ᱥᱮᱴᱮᱨᱚᱜᱼᱟ, ᱛᱟᱦᱚᱞᱮ ᱠᱷᱟᱱ ᱢᱤᱫ ᱫᱤᱱ ᱚᱱᱠᱟᱱᱟᱜ ᱚᱠᱛᱚ ᱠᱤ ᱟᱨᱚ ᱥᱮᱴᱮᱨᱚᱜ ᱠᱟᱱ ᱜᱮᱭᱟ ᱡᱟᱦᱟᱸ ᱫᱚ ᱢᱟᱱᱮ ᱮᱴᱟᱜ ᱜᱟᱛᱟᱠ ᱠᱚ ᱥᱮ ᱚᱱᱠᱟ ᱥᱚᱨᱠᱟᱨ ᱯᱟᱦᱴᱟ ᱠᱷᱚᱱ ᱦᱚᱸ ᱱᱩᱠᱩ ᱠᱚ ᱩᱪᱪᱷᱮᱫ ᱠᱟᱛᱮ ᱱᱚᱰᱮ ᱡᱟᱦᱟᱱᱟᱜ ᱠᱤᱪᱷᱩ ᱠᱟᱹᱢᱤ ᱥᱮ ᱱᱚᱣᱟ ᱠᱚ ᱡᱟᱭᱜᱟ ᱫᱚᱠᱷᱚᱞ ᱦᱟᱛᱟᱣ ᱨᱮᱱᱟᱜ ᱠᱟᱹᱢᱤ ᱦᱚᱨᱟ? ᱮᱠᱪᱩᱭᱮᱞᱤ ᱵᱮᱯᱟᱨ ᱦᱩᱭᱩᱜ ᱠᱟᱱᱟ, ᱧᱮᱞ ᱢᱮ, ᱡᱚᱛᱚ ᱵᱟᱥᱛᱚᱵ ᱠᱟᱛᱷᱟ ᱡᱚᱛᱚ ᱡᱟᱭᱜᱟ ᱨᱮ ᱢᱮᱱ ᱛᱤᱱᱟᱹᱜ ᱜᱟᱱ ᱩᱪᱤᱛ ᱥᱮ ᱡᱩᱠᱛᱤᱭᱩᱠᱛᱚ ᱠᱟᱱᱟ ᱵᱟᱹᱧ ᱵᱩᱡᱽ ᱮᱫᱟ᱾ ᱵᱤᱥᱮᱥ ᱠᱟᱭᱛᱮ ᱢᱤᱫᱴᱮᱡ ᱫᱚ ᱵᱩᱡᱮᱫ ᱜᱮᱭᱟᱵᱚᱱ, ᱧᱮᱞᱮᱫ ᱜᱮᱭᱟᱵᱚᱱ, ᱟᱭᱢᱟ ᱡᱟᱭᱜᱟ ᱨᱮ ᱟᱭᱢᱟ ᱞᱮᱠᱟᱱ ᱟᱱᱟᱴ ᱥᱨᱤᱥᱴᱤᱜ ᱠᱟᱱᱟ, ᱥᱤᱨᱡᱟᱹᱜ ᱠᱟᱱᱟ᱾ ᱪᱮᱫ ᱮᱠᱪᱩᱭᱮᱞᱤ ᱧᱮᱞᱟᱵᱚᱱ, ᱡᱩᱫᱤ ᱮᱠᱫᱚᱢ ᱯᱩᱨᱟᱹ ᱮᱠᱫᱚᱢ ᱠᱩᱞ ᱵᱨᱮᱱ ᱛᱮᱵᱚᱱ ᱩᱭᱦᱟᱹᱨ ᱵᱷᱟᱵᱽᱱᱟᱭᱟ, ᱡᱟᱦᱟᱸ ᱛᱤᱱᱟᱹᱜ ᱢᱟᱱᱮ ᱮᱠᱷᱚᱱ ᱦᱟᱹᱵᱤᱡ ᱡᱟᱦᱟᱸ ᱛᱤᱱᱟᱹᱜ ᱡᱟᱭᱜᱟ ᱢᱮᱱᱟᱜᱼᱟ ᱵᱟᱹᱠᱤ, ᱯᱷᱟᱸᱠᱟ ᱡᱟᱭᱜᱟ ᱥᱮ ᱡᱟᱦᱟᱸ ᱨᱮ ᱯᱨᱚᱡᱮᱠᱴ ᱜᱟᱱᱚᱜᱼᱟ ᱥᱮ ᱵᱚᱲᱚ ᱵᱚᱲᱚ ᱠᱟᱨᱠᱷᱟᱱᱟ ᱜᱟᱱᱚᱜᱼᱟ, ᱚᱱᱟ ᱠᱚᱫᱚ ᱮᱠᱟᱞ ᱮᱠᱮᱵᱟᱨᱮ ᱴᱨᱟᱭᱤᱵᱽ ᱞᱮᱱᱰ ᱠᱟᱱᱟ, ᱯᱚᱨᱤᱥᱠᱟᱨ ᱠᱟᱛᱷᱟ᱾ ᱵᱤᱨ ᱵᱩᱨᱩ ᱫᱟᱨᱮ ᱱᱟᱹᱲᱤ ᱡᱟᱦᱟᱸ ᱮᱞᱟᱠᱟ ᱨᱮ ᱢᱮᱱᱟᱜᱼᱟ, ᱚᱱᱟ ᱮᱞᱟᱠᱟ ᱨᱮᱜᱮ ᱠᱷᱚᱱᱤᱡᱚ ᱟᱨ ᱵᱚᱱᱚᱡᱽ ᱥᱚᱢᱯᱚᱫ ᱢᱮᱱᱟᱜᱼᱟ, ᱚᱱᱟ ᱮᱞᱟᱠᱟ ᱨᱮᱜᱮ ᱟᱵᱚᱨᱮᱱ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱢᱮᱱᱟᱜ ᱠᱚᱣᱟ᱾ ᱵᱤᱨ ᱵᱩᱨᱩ ᱢᱮᱱᱟᱜᱼᱟ, ᱟᱹᱫᱤᱵᱟᱹᱥᱤ ᱵᱟᱹᱱᱩᱜ ᱠᱚᱣᱟ᱾ ᱟᱹᱫᱤᱵᱟᱹᱥᱤ ᱢᱮᱱᱟᱜ ᱠᱚᱣᱟ, ᱵᱤᱨ ᱵᱩᱨᱩ ᱵᱟᱹᱱᱩᱜᱼᱟ, ᱱᱚᱝᱠᱟᱱ ᱴᱚᱴᱷᱟ ᱫᱚ ᱚᱠᱟ ᱨᱮᱜᱮ ᱵᱟᱹᱱᱩᱜᱼᱟ᱾ ᱢᱤᱫᱴᱮᱡ ᱠᱟᱛᱷᱟᱧ ᱞᱟᱹᱭᱫᱟ, ᱟᱢᱟᱜ ᱛᱮᱞᱟ ᱮᱢ ᱞᱟᱦᱟ ᱢᱤᱫᱴᱮᱡ ᱠᱟᱛᱷᱟᱧ ᱞᱟᱹᱭ, ᱤᱱᱴᱟᱨᱮᱥᱴᱤᱝ ᱠᱟᱛᱷᱟ᱾ ᱱᱚᱰᱮ ᱯᱟᱧᱪᱮᱛ ᱵᱩᱨᱩ ᱨᱮ ᱟᱵᱚᱨᱮᱱ ᱛᱤᱨᱞᱟᱹ ᱠᱚ ᱥᱚᱨᱦᱟᱭ ᱞᱟᱦᱟ ᱥᱟᱠᱟᱢ ᱦᱮᱡ ᱠᱚ ᱪᱟᱞᱟᱣ ᱞᱮᱱᱟ᱾ ᱱᱩᱠᱩ ᱡᱟᱦᱟᱸᱭ ᱫᱚ, ᱩᱱᱠᱩ ᱫᱚ ᱵᱚᱱ ᱨᱚᱠᱠᱷᱟ ᱠᱚᱢᱤᱴᱤ, ᱯᱷᱚᱨᱮᱥᱴ ᱨᱮᱱ, ᱯᱷᱚᱨᱮᱥᱴ ᱨᱮ ᱠᱤᱪᱷᱩ ᱢᱮᱱᱟᱜ ᱠᱚᱣᱟ, ᱠᱤᱪᱷᱩ ᱮᱢᱱᱤ ᱦᱚᱲ ᱠᱚ ᱦᱟᱛᱟᱣ ᱠᱮᱫ ᱠᱚᱣᱟ᱾ ᱩᱱᱠᱩ ᱦᱮᱞᱟᱣ ᱠᱟᱛᱮᱫ ᱟᱵᱚᱨᱮᱱ ᱛᱤᱨᱞᱟᱹ ᱠᱚ, ᱟᱵᱚᱨᱮᱱ ᱜᱚ ᱟᱭᱳ, ᱩᱱᱠᱩ ᱡᱚᱛᱚ ᱥᱟᱱᱟᱢ ᱟᱨ ᱪᱮᱫ, ᱛᱤᱨᱞᱟᱹ ᱟᱭᱳ ᱦᱚᱲ ᱠᱚ ᱫᱚᱢᱮ ᱠᱚ ᱛᱟᱦᱮᱸ ᱠᱟᱱᱟ᱾ ᱛᱚ ᱱᱩᱠᱩ ᱠᱚ ᱮᱠᱫᱚᱢ ᱢᱤᱫᱴᱮᱡ ᱡᱟᱭᱜᱟ ᱨᱮᱠᱚ ᱫᱩᱲᱩᱵ ᱠᱚ ᱢᱮᱛᱟᱫ ᱠᱚᱣᱟ, ᱜᱷᱚᱱᱴᱟᱨ ᱯᱚᱨ ᱜᱷᱚᱱᱴᱟ, ᱵᱩᱡᱽ ᱯᱮ᱾ ᱟᱵᱚᱨᱮᱱ ᱚᱸᱰᱮ ᱛᱮ ᱢᱮᱱᱟᱭᱟ ᱡᱟᱦᱟᱸᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱥᱩᱥᱟᱹᱨᱤᱭᱟᱹ ᱢᱟᱱᱚᱛᱟᱱ ᱨᱟᱡᱮᱱ ᱴᱩᱰᱩ ᱜᱚᱢᱠᱮ᱾ ᱠᱷᱚᱵᱚᱨ ᱧᱟᱢ ᱠᱟᱛᱮ ᱛᱩᱨᱟᱹᱱᱛ ᱮ ᱪᱟᱞᱟᱣ ᱮᱱᱟ, ᱦᱮᱞᱟᱣ ᱠᱟᱛᱮ ᱪᱷᱟᱲᱟᱣ ᱠᱮᱫ ᱠᱚᱣᱟᱭ᱾ ᱥᱚᱸᱜᱮ ᱥᱚᱸᱜᱮ ᱜᱮ ᱪᱤᱠᱟᱹ ᱠᱮᱫᱟ ᱠᱚ ᱱᱩᱠᱩ, ᱢᱟᱱᱮ ᱵᱤᱥᱮᱥ ᱠᱟᱭᱛᱮ ᱡᱟᱦᱟᱸ ᱨᱚᱜᱷᱩᱱᱟᱛᱷᱯᱩᱨ ᱚᱱᱟᱨᱮ ᱡᱟᱦᱟᱸ ᱤᱭᱟᱹ ᱛᱟᱦᱮᱸ ᱠᱟᱱᱟᱭ, ᱢᱟᱱᱮ ᱨᱮᱧᱡᱟᱨ, ᱚᱱᱟ ᱮᱞᱟᱠᱟ ᱨᱮ ᱡᱟᱦᱟᱸᱭ ᱨᱮᱧᱡᱟᱨ ᱛᱟᱦᱮᱸ ᱠᱟᱱᱟᱭ, ᱯᱷᱚᱨᱮᱥᱴ ᱚᱯᱷᱤᱥᱟᱨ, ᱵᱤᱴ ᱚᱯᱷᱤᱥᱟᱨ, ᱥᱟᱱᱟᱢ ᱠᱚ ᱜᱟᱞᱢᱟᱨᱟᱣ ᱠᱟᱛᱮ ᱢᱤᱫᱴᱮᱱ ᱠᱮᱥ ᱮᱢ ᱞᱮᱠᱟᱱᱟᱜ ᱠᱚ ᱥᱟᱡᱟᱣ ᱠᱮᱫᱟ ᱠᱚ᱾ ᱵᱤᱵᱨᱤᱛᱤ ᱟᱹᱰᱤ ᱵᱷᱩᱞᱵᱷᱟᱞ ᱠᱚ ᱮᱢ ᱠᱮᱫᱟ᱾ ᱟᱫᱚ ᱚᱱᱟ ᱞᱟᱹᱜᱤᱫ ᱟᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱢᱤᱫᱴᱮᱱ ᱰᱮᱯᱩᱴᱮᱥᱚᱱ ᱮᱢ ᱞᱮ ᱪᱟᱞᱟᱣ ᱮᱱᱟ, ᱤᱧᱤᱧ ᱛᱟᱦᱮᱸ ᱠᱟᱱᱟ ᱟᱨ ᱪᱮᱫ, ᱰᱤᱮᱯᱷᱳ ᱴᱷᱮᱱ᱾ ᱛᱚ ᱰᱤᱮᱯᱷᱳ ᱢᱮᱢ ᱠᱟᱱᱟᱭ, ᱢᱤᱫᱴᱮᱱ ᱢᱮᱰᱟᱢ ᱠᱟᱱᱟᱭ ᱟᱨ ᱪᱮᱫ᱾ ᱟᱫᱚ ᱩᱱᱤ ᱯᱩᱭᱞᱟᱹ ᱠᱷᱚᱱ ᱜᱮ ᱢᱤᱫᱴᱮᱱ ᱱᱤᱨᱫᱮᱥᱤᱠᱟ ᱠᱚ ᱮᱢ ᱠᱟᱫᱮᱭᱟ, ᱵᱩᱡᱩᱜ ᱠᱟᱱᱟ ᱜᱟᱞᱢᱟᱨᱟᱣ ᱛᱟᱞᱟᱛᱮ ᱡᱮ ᱱᱩᱠᱩ ᱫᱚ ᱦᱩᱢᱠᱤ ᱫᱷᱩᱢᱠᱤ ᱠᱟᱛᱮ ᱪᱚᱢᱠᱟᱣ ᱠᱚᱢ᱾ ᱯᱨᱚᱛᱷᱚᱢ ᱠᱷᱚᱱ ᱜᱮ ᱢᱤᱫᱴᱮᱱ ᱮᱜᱽᱨᱮᱥᱤᱵᱷ ᱢᱤᱫᱴᱮᱱ ᱪᱤᱱᱛᱟᱹ ᱵᱷᱟᱵᱽᱱᱟ ᱛᱟᱭ ᱩᱱᱤᱭᱟᱜ, ᱮᱜᱽᱨᱮᱥᱤᱵᱷ ᱪᱤᱱᱛᱟᱹ ᱵᱷᱟᱵᱽᱱᱟ᱾ হ্যাঁ, জানেন আপনারা, এটা রিজার্ভ ফরেস্ট, এটা অভয়ারণ্য, এটা অমুক ঢেক, এখানে করা যায় না, এই আইনটা চলবে না। ᱛᱚ ᱚᱱᱠᱟ ᱠᱟᱛᱮ ᱵᱤᱨᱟᱴ ᱢᱤᱫᱴᱮᱱ ᱛᱚᱨᱠᱚ ᱵᱤᱛᱚᱨᱠᱚ ᱮᱦᱚᱵ ᱠᱮᱫᱟ᱾ জানেন আপনারা, আমরা এই ফরেস্ট ডিপার্টমেন্ট আছি বলে আজকে জঙ্গল আছে, এই আমরাই বাঁচাই, আমাদের দায়িত্ব, এটা ᱫᱚᱢᱮ ᱞᱟᱹᱴᱩ ᱞᱟᱹᱴᱩ ᱞᱮᱠᱪᱟᱨ ᱮᱢ ᱮᱫᱟᱭ᱾ ᱫᱚᱢᱮ ᱠᱤᱪᱷᱩᱭ ᱢᱮᱱᱫᱟ᱾ ᱛᱚᱠᱷᱚᱱ ᱢᱤᱫᱴᱮᱱ ᱠᱩᱠᱞᱤ ᱫᱚᱦᱚ ᱞᱮᱱᱟ ᱩᱱᱤ ᱴᱷᱮᱱ, ᱤᱧ ᱜᱤᱧ ᱫᱚᱦᱚ ᱞᱮᱫᱟ, ᱡᱩᱫᱤᱭᱳ ᱥᱟᱱᱟᱢ ᱦᱚᱲ ᱜᱮ ᱥᱟᱱᱟᱢ ᱞᱮᱠᱟᱞᱮ ᱜᱟᱞᱢᱟᱨᱟᱣ ᱠᱟᱫᱟ᱾ ᱢᱮᱱᱫᱟᱹᱧ, "ম্যাডাম, আপনি পুরুলিয়া নয়, পশ্চিমবঙ্গ নয়, গোটা পৃথিবীতে, গোটা পৃথিবীতে, আপনি তো অনেক পড়াশোনা করছেন, অনেক আইনের কথা বলছেন আমাদেরকে, এই আইন, এই অ্যাক্ট, আপনি গোটা পৃথিবীতে একটাও অরণ্য দেখাতে পারবেন যেখানে আদিবাসীরা নেই? একটা অরণ্য আপনি বলুন, আপনি এই পশ্চিমবঙ্গে বলুন, একটা অরণ্য এলাকা আছে আদিবাসী একটাও নেই, এমন দেখাতে পারবেন? অন্য কোনো জাতির লোক আছে, আদিবাসীর একজন নেই?" আরে ম্যাডাম, আজকে আদিবাসীরা আছে বলেই আজকে ফরেস্ট টিকে আছে। আদিবাসীদেরকে যদি এখান থেকে সরিয়ে দেওয়া হয়, তাহলে ফরেস্ট কোনোদিন টিকবে না। ᱮᱠᱷᱚᱱ ᱟᱢᱟᱜ ᱡᱟᱦᱟᱸ ᱠᱩᱠᱞᱤ ᱡᱟᱦᱟᱸᱢ ᱞᱟᱹᱭ ᱠᱮᱫᱟ, ᱡᱟᱦᱟᱸ ᱟᱢᱟᱜ ᱢᱩᱞ ᱠᱩᱠᱞᱤᱧ ᱦᱮᱡ ᱮᱱᱟ, ᱮᱠᱴᱩ ᱟᱹᱪᱩᱨ ᱠᱟᱛᱮ ᱵᱚᱱ ᱦᱤᱡᱩᱜ ᱠᱟᱱᱟ, ᱡᱮ ᱛᱟᱦᱚᱞᱮ ᱠᱤ ᱱᱚᱣᱟ ᱪᱚᱠᱨᱟᱱᱛᱚ? ᱚᱵᱚᱥᱥᱳᱭ ᱪᱚᱠᱨᱟᱱᱛᱚ᱾ ᱠᱟᱨᱚᱱ ᱱᱩᱠᱩ ᱠᱚ ᱵᱟᱲᱟᱭᱟ, ᱡᱩᱫᱤ ᱱᱚᱰᱮ ᱟᱠᱟ ᱨᱮᱠᱚ ᱢᱮᱱᱫᱟ, ᱧᱮᱞ ᱠᱟᱫᱟ ᱵᱚᱱ ᱞᱟᱞᱜᱚᱲ ᱨᱮ ᱛᱟᱹᱨᱩᱵ ᱠᱚ ᱠᱷᱳᱲ ᱠᱮᱫᱮᱭᱟ, ᱟᱹᱫᱤᱵᱟᱹᱥᱤᱨᱟ ᱢᱮᱨᱮ ᱫᱤᱞᱚ, ᱢᱮᱱ ᱦᱩᱭ ᱠᱟᱱᱟ ᱥᱮ? ᱛᱟᱨ ᱢᱟᱱᱮ ᱪᱮᱫ? ᱡᱟᱦᱟᱸ ᱞᱮᱠᱟ ᱠᱟᱛᱮ ᱪᱷᱚᱞᱮ ᱵᱚᱞᱮ ᱨᱚᱱᱮ ᱠᱚᱣᱥᱚᱞᱮ ᱤᱭᱟᱹ ᱠᱟᱛᱮ ᱚᱱᱟ ᱵᱤᱨ ᱵᱩᱨᱩ ᱮᱞᱟᱠᱟ ᱨᱮ, ᱮᱞᱟᱠᱟ ᱠᱷᱚᱱ ᱟᱹᱫᱤᱵᱟᱹᱥᱤ ᱠᱚ ᱚᱪᱚᱜ ᱦᱩᱭᱩᱜᱼᱟ᱾ ᱠᱟᱨᱚᱱ ᱚᱱᱟ ᱫᱚ ᱡᱟᱦᱟᱸᱭ ᱵᱟᱝ ᱡᱟᱦᱟᱸᱭ ᱢᱤᱫᱴᱮᱱ ᱠᱚᱨᱯᱳᱨᱮᱴᱟᱨ ᱛᱤᱨᱮ ᱡᱩᱫᱤ ᱮᱢ ᱦᱩᱭᱩᱜᱼᱟ, ᱧᱮᱞ ᱫᱟᱵᱚᱱ, ᱯᱟᱲᱦᱟᱣᱮᱫ ᱜᱮᱭᱟᱵᱚᱱ ᱮᱠᱷᱚᱱ, ᱧᱮᱞ ᱫᱟᱵᱚᱱ, ᱠᱚᱨᱯᱳᱨᱮᱴᱟᱨ ᱛᱤᱨᱮ ᱮᱢ ᱦᱩᱭᱩᱜᱼᱟ, ᱛᱟᱦᱚᱞᱮ ᱜᱚᱵᱷᱢᱮᱱᱴᱟᱜ ᱵᱤᱥᱟᱞ ᱵᱮᱱᱤᱯᱷᱤᱴ ᱢᱤᱫᱴᱮᱱ ᱢᱮᱱᱟᱜᱼᱟ᱾ ᱧᱮᱞ ᱢᱟᱵᱚᱱ ᱟᱵᱚ ᱠᱳᱞᱠᱟᱛᱟ ᱚᱱᱟ ᱮᱞᱟᱠᱟ ᱨᱮᱜᱮ ᱡᱮ ᱵᱤᱵᱷᱤᱱᱱᱚ ᱵᱤᱢᱟᱱ ᱵᱚᱱᱫᱚᱨ ᱨᱮ ᱢᱤᱫᱴᱮᱱ ᱢᱚᱥᱡᱤᱫ ᱛᱟᱦᱮᱸ ᱠᱷᱟᱹᱛᱤᱨ, ᱠᱤ ᱚᱸᱰᱮ ᱦᱚᱸ ᱡᱟᱦᱟᱸ ᱨᱮᱠᱚ ᱢᱮᱱᱫᱟ, ᱚᱸᱰᱮ ᱠᱷᱚᱱ ᱚᱪᱚᱜ ᱦᱩᱭᱩᱜᱼᱟ, ᱚᱸᱰᱮ ᱩᱢᱩᱠ ᱢᱮᱴᱨᱳ ᱨᱮᱞ ᱠᱚᱨᱟᱣ, ᱩᱢᱩᱠ ᱠᱚᱨᱟᱣ ᱦᱩᱭᱩᱜᱼᱟ, ᱯᱨᱚᱡᱮᱠᱴ ᱠᱚᱨᱟᱣ ᱦᱩᱭᱩᱜᱼᱟ᱾ ᱥᱚᱸᱜᱮ ᱥᱚᱸᱜᱮ ᱜᱮ ᱟᱵᱚᱨᱮᱱ, ᱪᱮᱫ ᱧᱩᱛᱩᱢᱤᱧ ᱞᱟᱹᱭ ᱫᱚ ᱩᱪᱤᱛ ᱵᱟᱝ ᱠᱟᱱᱟ, ᱩᱱᱤᱭ ᱢᱮᱱ ᱜᱚᱫ ᱠᱮᱫᱟ, "তাহলে কি আমি মানুষজনকে সরিয়ে দেবো?" এই কারখানা যেন সেন্ট্রাল গভর্নমেন্টে ᱢᱮᱱ ᱞᱮᱫᱟ, ᱦᱮᱸ, "তাহলে আমি এখানে এলাকার মানুষগুলো সরিয়ে দেবো?" ᱟᱨᱮ ᱵᱷᱟᱭ, ᱛᱟᱦᱚᱞᱮ ᱯᱩᱨᱩᱞᱤᱭᱟᱹ ᱨᱮᱫᱚ ᱪᱤᱠᱟᱹ ᱛᱮᱠᱚ ᱥᱚᱨᱟᱣ ᱢᱮᱛᱟ ᱠᱚ ᱠᱟᱱᱟ? ᱛᱮᱦᱮᱧ ᱫᱚ ᱠᱳᱞᱠᱟᱛᱟ ᱦᱚᱲ ᱨᱮᱱ ᱫᱚ ᱚᱪᱚᱜ ᱫᱚ ᱵᱟᱝ ᱜᱟᱱᱚᱜᱼᱟ, ᱩᱱᱠᱩᱣᱟᱜ ᱠᱷᱚᱛᱤ ᱫᱚ ᱵᱟᱝ ᱜᱟᱱᱚᱜᱼᱟ᱾ ᱢᱮᱱᱠᱷᱟᱱ ᱵᱤᱨ ᱵᱩᱨᱩ ᱨᱮ ᱡᱟᱦᱟᱸ ᱛᱤᱱᱟᱹᱜ ᱥᱟᱱᱛᱟᱲ, ᱩᱱᱠᱩ ᱫᱚ ᱞᱟᱜᱟ ᱜᱟᱱᱚᱜᱼᱟ, ᱩᱱᱠᱩ ᱴᱷᱮᱱ ᱫᱚ ᱚᱸᱰᱮ ᱠᱚᱨᱯᱳᱨᱮᱴ ᱜᱟᱱᱚᱜᱼᱟ, ᱯᱩᱸᱡᱤ ᱤᱭᱟᱹ ᱜᱟᱱᱚᱜᱼᱟ, ᱫᱮᱣᱪᱟ ᱯᱟᱪᱟᱢᱤ ᱜᱟᱱᱚᱜᱼᱟ᱾ ᱟᱡᱚᱫᱤᱭᱟᱹ ᱵᱩᱨᱩ ᱨᱮ ᱯᱨᱚᱡᱮᱠᱴ, ᱯᱩᱭᱞᱟᱹ ᱫᱚᱠᱚ ᱢᱮᱱᱫᱟ ᱮᱠᱷᱚᱱ ᱴᱩᱨᱜᱟ, ᱞᱟᱦᱟᱛᱮ ᱢᱤᱫᱴᱮᱱ ᱦᱩᱭ ᱠᱟᱱᱟ, ᱴᱩᱨᱜᱟᱹ ᱯᱟᱣᱟᱨ ᱯᱨᱚᱡᱮᱠᱴ ᱦᱩᱭᱩᱜᱼᱟ, ᱠᱟᱴᱷᱟᱞ ᱡᱚᱞ ᱯᱨᱚᱡᱮᱠᱴ ᱦᱩᱭᱩᱜᱼᱟ, ᱵᱟᱫᱩᱝ ᱱᱟᱞᱟ ᱯᱨᱚᱡᱮᱠᱴ ᱦᱩᱭᱩᱜᱼᱟ, ᱯᱮᱭᱟ ᱯᱨᱚᱡᱮᱠᱴ, ᱪᱷᱚᱴᱤ ᱰᱮᱢ, ᱵᱩᱡᱽᱵᱮ, ᱛᱟᱦᱚᱞᱮ ᱠᱤ ᱟᱡᱚᱫᱤᱭᱟᱹ ᱵᱩᱨᱩ ᱵᱟᱧᱪᱟᱣ ᱛᱟᱦᱮᱱ ᱛᱟᱵᱚᱱᱟ? ᱵᱤᱨ ᱵᱩᱨᱩ ᱠᱚ ᱩᱡᱟᱹᱲ ᱠᱟᱛᱮ, ᱢᱟᱱᱮ, ᱢᱤᱫᱴᱮᱱ ᱯᱞᱮᱱᱤᱝ ᱪᱟᱹᱞᱩᱜ ᱠᱟᱱᱟ᱾ ᱱᱤᱭᱟᱹ ᱫᱚ ᱥᱤᱢᱯᱤᱞ ᱥᱟ ᱡᱤᱱᱤᱥ᱾ ᱢᱟᱱᱮ, ᱵᱤᱨ ᱮᱞᱟᱠᱟ ᱨᱮ ᱥᱮᱸᱜᱮᱞ ᱫᱷᱚᱨᱟᱣ, ᱵᱤᱨ ᱮᱞᱟᱠᱟ ᱨᱮ ᱛᱟᱹᱨᱩᱵ ᱠᱚ ᱩᱢᱩᱠ ᱠᱚ ᱠᱷᱳᱲ ᱠᱟᱛᱮ ᱩᱱᱠᱩ ᱜᱚᱡ ᱟᱨ ᱢᱤᱫᱴᱮᱱ ᱵᱞᱮᱢ ᱮᱢ, ᱵᱤᱨ ᱵᱩᱨᱩ ᱮᱞᱟᱠᱟ ᱨᱮ ᱡᱤᱵᱽ ᱡᱤᱭᱟᱹᱞᱤ ᱠᱚ ᱜᱚᱡ ᱮᱫ ᱠᱚᱣᱟ ᱥᱟᱱᱛᱟᱲ, ᱵᱞᱮᱢ ᱮᱢ, ᱱᱤᱭᱟᱹ ᱛᱚ ᱢᱤᱫᱴᱮᱱ ᱯᱚᱞᱤᱥᱤ ᱠᱟᱱᱟ, ᱱᱚᱣᱟ ᱫᱚ ᱯᱟᱠᱠᱟ ᱯᱚᱞᱤᱴᱤᱠᱥ᱾ ᱟᱫᱚ ᱚᱱᱟ ᱡᱟᱭᱜᱟ ᱨᱮ ᱡᱩᱫᱤ, ᱢᱟᱱᱮ, ᱟᱵᱚ ᱠᱚᱨᱮᱱ ᱦᱚᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱡᱩᱫᱤ ᱱᱚᱣᱟ ᱤᱫᱤ ᱠᱟᱛᱮ, ᱵᱤᱨ ᱵᱩᱨᱩ ᱵᱟᱧᱪᱟᱣ ᱤᱫᱤ ᱠᱟᱛᱮ ᱥᱮ ᱵᱤᱨ ᱵᱩᱨᱩ ᱞᱟᱹᱭᱛᱮ ᱥᱚᱪᱮᱛᱚᱱᱚᱛᱟ ᱡᱩᱫᱤ ᱵᱟᱝ ᱡᱟᱜᱟᱣ ᱨᱟᱠᱟᱵᱼᱟ, ᱢᱤᱫᱴᱟᱝ ᱚᱠᱛᱚ ᱛᱚ ᱚᱱᱠᱟ ᱥᱮᱴᱮᱨᱚᱜ ᱜᱮᱭᱟ, ᱢᱤᱫ ᱫᱤᱱ ᱫᱚ ᱱᱚᱣᱟ ᱟᱹᱭᱫᱟᱹᱨ ᱫᱚ ᱥᱟᱱᱟᱢ ᱨᱮᱡ ᱪᱟᱵᱟᱜ ᱟᱵᱚᱱ᱾ ᱦᱮᱸ, ᱱᱤᱭᱟᱹ ᱛᱚ ᱢᱟᱱᱮ ᱥᱮ ᱥᱟᱵᱷᱟᱵᱤᱠ ᱠᱟᱛᱷᱟᱢ ᱞᱟᱹᱭ ᱠᱮᱫᱟ, ᱢᱟᱱᱮ ᱫᱚ, ᱢᱟᱱᱮ ᱡᱚᱱᱚ ᱡᱟᱜᱚᱨᱚᱱ, ᱜᱚᱝᱠᱮ, ᱡᱚᱱᱚ ᱡᱟᱜᱚᱨᱚᱱ, ᱡᱚᱱᱚ ᱟᱱᱫᱳᱞᱚᱱ, ᱱᱤᱭᱟᱹ ᱜᱮ ᱵᱟᱧᱪᱟᱣ ᱫᱚᱦᱚ ᱟᱠᱟᱫ ᱵᱚᱱᱟᱭ᱾ ᱟᱵᱚ ᱡᱩᱫᱤ ᱛᱤᱞᱠᱟᱹ ᱢᱩᱨᱢᱩ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱧᱮᱞ ᱯᱮᱥᱮ, ᱡᱚᱱᱚ ᱡᱟᱜᱚᱨᱚᱱ ᱛᱟᱞᱟ ᱛᱮ ᱫᱚᱦᱚᱭᱮᱫᱟ, CNT SPD act ᱪᱤᱠᱟᱹ ᱛᱮᱵᱚᱱ ᱧᱟᱢ ᱠᱮᱫᱟ? ᱡᱚᱱᱚ ᱡᱟᱜᱚᱨᱚᱱ, ᱡᱚᱱᱚ ᱢᱩଭᱢᱮᱱᱴ᱾ ᱟᱵᱚ 2006 ᱵᱚᱱᱟᱫᱷᱤᱠᱟᱨ ᱡᱩᱫᱤ ᱟᱵᱚ ᱵᱮᱠᱜᱨᱟᱣᱩᱱᱰ ᱵᱚᱱ ᱯᱟᱸᱡᱟᱭᱟ, ᱚᱱᱟ ᱨᱮᱦᱚᱸ ᱢᱮᱱᱟᱜᱼᱟ ᱡᱚᱱᱚ ᱡᱟᱜᱚᱨᱚᱱ, ᱡᱚᱱᱚ ᱟᱱᱫᱳᱞᱚᱱ᱾ ᱡᱟᱦᱟᱸ ᱞᱮᱠᱟᱱᱟᱜ ᱟᱢ ᱫᱚ ᱦᱚᱠ ᱟᱹᱭᱫᱟᱹᱨ ᱨᱮᱱᱟᱜ ᱠᱟᱛᱷᱟ ᱞᱟᱹᱭ ᱢᱮ, ᱢᱤᱫᱴᱮᱱ ᱥᱚᱪᱮᱛᱚᱱᱚᱛᱟ ᱞᱮᱵᱮᱞ ᱫᱚ ᱟᱹᱜᱩ ᱜᱮ ᱦᱩᱭᱩᱜᱼᱟ᱾ ᱫᱩᱠ ᱨᱮᱱᱟᱜ ᱠᱟᱛᱷᱟ ᱱᱤᱭᱟᱹ ᱜᱮ ᱠᱟᱱᱟ, ᱛᱮᱦᱮᱧ ᱟᱵᱚ ᱱᱚᱰᱮ ᱵᱚᱱ ᱜᱟᱞᱢᱟᱨᱟᱣ ᱮᱫᱟ, ᱟᱵᱚ ᱛᱮᱦᱮᱧ ᱫᱚ ᱛᱤᱱᱟᱹᱜ, 1 ᱛᱟᱹᱨᱤᱠᱷ? 1 ᱵᱟᱹᱭᱥᱟᱹᱠᱷ᱾ ᱟᱵᱚ ᱵᱤᱵᱷᱤᱱᱱᱚ ᱮᱞᱟᱠᱟ ᱨᱮ, ᱟᱞᱮ ᱮᱞᱟᱠᱟ ᱨᱮᱜᱮ ᱵᱤᱨᱟᱴ ᱯᱟᱛᱟ, ᱫᱩᱢᱮᱞ ᱫᱚ ᱪᱤᱛᱤᱞᱟ ᱟᱡᱚᱫᱤᱭᱟᱹ ᱵᱩᱨᱩ ᱨᱮᱜᱮ ᱯᱟᱝᱠᱷᱟ ᱯᱟᱛᱟ ᱦᱩᱭᱱᱟ, ᱨᱟᱸᱜᱟ ᱯᱟᱛᱟ ᱠᱚ ᱢᱮᱱᱟ, ᱦᱟᱡᱟᱨ ᱦᱟᱡᱟᱨ ᱦᱚᱲ᱾ ᱠᱚᱥᱵᱤᱲᱟ ᱞᱮ ᱦᱩᱭᱱᱟ, ᱛᱤᱦᱤᱧ ᱦᱚᱸ ᱢᱤᱫᱴᱮᱱ ᱢᱮᱱᱟᱜᱼᱟ, ᱦᱟᱡᱟᱨ ᱦᱟᱡᱟᱨ ᱥᱟᱱᱛᱟᱲ᱾ ᱟᱯᱮ ᱟᱸᱡᱚᱢ ᱠᱮᱫᱟᱹᱧ ᱦᱚᱞᱟ ᱱᱚᱰᱮ ᱚᱠᱚᱭ ᱦᱮᱡ ᱞᱮᱱᱟ ᱮᱱᱮᱡ ᱥᱮᱨᱮᱧ ᱞᱟᱹᱜᱤᱫ? ᱢᱚᱝᱜᱚᱞ? ᱢᱟᱱᱚᱛᱟᱱ, ᱢᱟᱱᱮ, ᱟᱹᱰᱤ ᱢᱟᱨᱟᱝ ᱨᱩᱥᱤᱠᱟ ᱢᱚᱝᱜᱚᱞ ᱦᱟᱸᱥᱫᱟ᱾ ᱦᱮᱸ? ᱦᱮᱸ, ᱟᱫᱚ ᱟᱹᱰᱤ ᱡᱟᱹᱥᱛᱤ ᱦᱚᱲ, ᱟᱵᱟᱨ ᱯᱩᱨᱟᱹ ᱰᱟᱵᱩᱝ ᱮᱱᱮᱡ, ᱪᱷᱟᱯᱚᱞ ᱮᱱᱮᱡ, ᱪᱮᱫ ᱠᱚ ᱫᱚᱢᱮ ᱨᱟᱹᱥᱠᱟᱹ, ᱥᱟᱱᱛᱟᱲ ᱠᱚ ᱫᱚᱱ ᱵᱟᱲᱟᱭ ᱫᱟᱠᱚ᱾ ᱟᱹᱰᱤ ᱨᱟᱹᱥᱠᱟᱹ᱾ ᱟᱹᱰᱤ ᱨᱟᱹᱥᱠᱟᱹ᱾ ᱟᱹᱰᱤ ᱫᱩᱠ ᱨᱮᱱᱟᱜ ᱠᱟᱛᱷᱟ ᱧᱮᱞ ᱦᱩᱭ ᱠᱟᱱᱟ, ᱱᱚᱰᱮ ᱡᱚᱠᱷᱚᱱ ᱥᱚᱪᱮᱛᱚᱱᱛᱟ ᱥᱤᱵᱤᱨ ᱤᱧ ᱦᱚᱞᱟᱧ ᱪᱟᱞᱟᱣ ᱞᱮᱱᱟ ᱤᱭᱟᱹᱨᱮ, ᱡᱷᱟᱲᱜᱨᱟᱢ ᱨᱮ, ᱥᱟᱱᱛᱟᱲ ᱵᱮᱞᱴ ᱠᱟᱱᱟ, 50 ᱡᱚᱱ ᱦᱚᱲ ᱵᱟᱹᱱᱩᱜ ᱠᱚᱣᱟ᱾ ᱴᱷᱤᱠ ᱟᱪᱷᱮ, ᱟᱵᱚ ᱟᱯᱮ ᱜᱮᱧ ᱢᱮᱛᱟ ᱯᱮ ᱠᱟᱱᱟ, ᱟᱯᱮ ᱮᱠᱫᱚᱢ ᱠᱮᱢᱮᱨᱟ ᱥᱟᱢᱟᱝ ᱨᱮ ᱳᱯᱮᱱ ᱪᱮᱞᱮᱧᱡᱽ ᱤᱧ ᱮᱢᱟ ᱯᱮ ᱠᱟᱱᱟ᱾ ᱟᱯᱮ ᱢᱟ ᱱᱚᱰᱮ ᱫᱚᱦᱚᱭ ᱯᱮ ᱜᱟᱞᱢᱟᱨᱟᱣ, ᱡᱮ ᱱᱚᱰᱮ ᱵᱚᱱᱟᱫᱷᱤᱠᱟᱨ ᱟᱭᱤᱱ ᱞᱟᱹᱜᱤᱫ ᱢᱤᱫᱴᱮᱱ ᱥᱮᱢᱤᱱᱟᱨ ᱵᱚᱱ ᱠᱚᱨᱟᱣᱟ᱾ ᱛᱤᱱᱟᱹᱜ ᱦᱚᱲ ᱯᱮ ᱟᱹᱜᱩ ᱫᱟᱲᱮᱭᱟᱠᱚ ᱠᱟᱱᱟ, ᱚᱱᱟ ᱫᱚ ᱤᱧᱟᱹᱜ ᱮᱞᱟᱠᱟ ᱨᱮᱦᱚᱸ ᱚᱱᱠᱟᱜᱮ, ᱛᱤᱱᱟᱹᱜ ᱦᱚᱲ ᱯᱮ ᱟᱹᱜᱩ ᱫᱟᱲᱮᱭᱟᱠᱚ ᱠᱟᱱᱟ, ᱟᱨ ᱚᱱᱟ ᱥᱩᱨ ᱨᱮᱜᱮ ᱢᱤᱫᱴᱮᱱ ᱚᱨᱠᱮᱥᱴᱨᱟ ᱦᱩᱭ ᱦᱚᱪᱚ, ᱯᱟᱛᱟ ᱮᱱᱮᱡ ᱠᱤ ᱡᱟᱦᱟᱸ ᱮᱱᱮᱡ ᱦᱩᱭ ᱦᱚᱪᱚ, ᱧᱮᱞᱟᱹᱧ ᱟᱯᱮ ᱱᱚᱣᱟ ᱨᱮ ᱦᱚᱲ ᱵᱟᱹᱲᱥᱤ ᱟᱠᱚ ᱥᱮ ᱦᱟᱱᱟ ᱨᱮ ᱵᱮᱥᱤ ᱠᱚ ᱦᱚᱲᱟ᱾